ᱢᱤᱫᱴᱟᱝ ᱛᱟᱭᱚᱢ ᱢᱤᱫᱴᱟᱝ ᱥᱟᱱᱛᱟᱲ ᱱᱮᱛᱟ ᱠᱚ ᱠᱩᱬᱵᱤ ᱠᱚ ᱥᱚᱢᱚᱨᱛᱷᱚᱱ ᱨᱮᱠᱚ ᱫᱚᱱ ᱠᱷᱟᱸᱡᱚᱜ ᱠᱟᱱᱟ᱾ ᱠᱩᱬᱵᱤ ᱠᱚ ᱱᱤᱛᱚᱝ ᱜᱚᱬᱮᱥ ᱵᱚᱸᱜᱟ, ᱞᱚᱠᱷᱢᱤ ᱵᱚᱸᱜᱟ ᱨᱮᱠᱚ ᱢᱟᱛᱟᱞ ᱪᱟᱵᱟ ᱟᱠᱟᱱᱟ, ᱵᱤᱥᱠᱚᱨᱢᱟ ᱵᱚᱸᱜᱟ ᱨᱮᱠᱚ ᱢᱟᱛᱟᱞ᱾ ᱱᱮᱛᱟ ᱠᱚ ᱵᱷᱳᱴ ᱧᱟᱢ ᱠᱷᱟᱹᱛᱤᱨ ᱟᱠᱚ ᱡᱳᱨ ᱡᱚᱵᱚᱨᱡᱚᱥᱛᱤ ᱠᱩᱬᱵᱤ ᱠᱚ ᱟᱹᱫᱤᱵᱟᱹᱥᱤᱭᱮᱫ ᱠᱚᱣᱟ᱾ ᱵᱷᱟᱨᱛᱤ ᱥᱤᱝ ᱥᱚᱨᱠᱟᱨ ᱥᱚᱢᱟᱞᱳᱪᱚᱱᱟ ᱠᱟᱛᱮ ᱥᱚᱥᱯᱮᱱᱰ ᱮᱱ ᱠᱷᱟᱱ ᱵᱷᱟᱨᱛᱤ ᱦᱟᱸᱥᱫᱟ ᱠᱩᱬᱵᱤ ᱠᱚ ᱥᱚᱢᱚᱨᱛᱷᱚᱱ ᱠᱟᱛᱮ ᱪᱚᱨᱪᱟ ᱛᱮ ᱦᱮᱡ ᱟᱠᱟᱱᱟᱭ᱾ ᱵᱷᱟᱨᱚᱛᱤ ᱦᱟᱸᱥᱫᱟ ᱢᱤᱫ ᱱᱮᱛᱨᱤ ᱠᱟᱱᱟᱭ, ᱵᱤᱡᱮᱰᱤ ᱨᱤᱱ ᱱᱮᱛᱨᱤ᱾ ᱱᱤᱛᱚᱝ ᱡᱤᱞᱟ ᱯᱚᱨᱤᱥᱚᱫ ᱢᱮᱱᱟᱜ ᱟᱠᱟᱫᱮᱭᱟ ᱢᱚᱭᱩᱨᱵᱷᱚᱸᱡᱽ ᱨᱮᱱᱟᱝ 50 ᱱᱚᱢᱵᱚᱨ ᱡᱳᱱ ᱨᱮ᱾ ᱢᱮᱱᱫᱚ ᱩᱱᱤ ᱢᱚᱭᱩᱨᱵᱷᱚᱸᱡᱽ ᱨᱮ ᱡᱤᱞᱟ ᱯᱚᱨᱤᱥᱚᱫ ᱚᱫᱷᱭᱚᱠᱷᱭᱟ ᱢᱮᱱᱟᱜ ᱟᱠᱟᱫᱮᱭᱟ᱾ ᱢᱮᱱᱫᱚ ᱩᱱᱤ ᱵᱷᱟᱨᱚᱛᱤ ᱦᱟᱸᱥᱫᱟ ᱜᱮ ᱢᱚᱦᱟᱱᱛᱚ ᱠᱚ ᱥᱚᱢᱚᱨᱛᱷᱚᱱ ᱠᱟᱛᱮ ᱪᱚᱨᱪᱟ ᱛᱮ ᱦᱮᱡ ᱟᱠᱟᱱᱟᱭ᱾ ᱟᱯᱮ ᱱᱤᱛᱚᱜ ᱯᱮ ᱵᱟᱲᱟᱭ ᱟᱠᱟᱫ ᱜᱮᱭᱟ, ᱵᱷᱟᱨᱛᱤ ᱥᱤᱝ ᱢᱮᱱᱛᱮ ᱢᱤᱫ ᱟᱹᱫᱤᱵᱟᱹᱥᱤ ᱵᱟᱹᱦᱩ ᱠᱩᱲᱤ ᱯᱟᱱᱰᱤᱭᱟᱱ, ᱡᱟᱦᱟᱸᱭ ᱯᱟᱱᱰᱩ, ᱩᱱᱤ ᱥᱚᱢᱟᱞᱳᱪᱚᱱᱟ ᱞᱮᱫᱮᱭᱟᱭ ᱤᱫᱤ ᱠᱟᱛᱮ ᱟᱡ ᱠᱚ ᱥᱚᱥᱯᱮᱱᱰ ᱠᱮᱫᱮᱭᱟ᱾ ᱢᱮᱱᱠᱷᱟᱱ ᱩᱱ ᱚᱠᱛᱚ ᱨᱮᱜᱮ ᱢᱚᱠᱟ ᱧᱮᱞ ᱠᱟᱛᱮ ᱵᱷᱟᱨᱚᱛᱤ ᱦᱟᱸᱥᱫᱟ, ᱡᱟᱦᱟᱸᱭ ᱫᱚ ᱠᱩᱬᱵᱤ ᱠᱚ ᱥᱚᱢᱚᱨᱛᱷᱚᱱ ᱮᱢ ᱠᱟᱛᱮ ᱪᱚᱨᱪᱟ ᱛᱮ ᱦᱮᱡ ᱟᱠᱟᱱᱟᱭ᱾ ᱱᱩᱭ ᱵᱷᱟᱨᱚᱛᱤ ᱦᱟᱸᱥᱫᱟ ᱫᱚ ᱵᱤᱡᱮᱰᱤ ᱨᱤᱱᱤᱡ ᱠᱟᱱᱟᱭ ᱟᱨ ᱱᱩᱭ ᱜᱮ ᱠᱩᱬᱵᱤ ᱠᱚᱣᱟᱜ ᱥᱚᱢᱚᱨᱛᱷᱚᱱ ᱨᱮ ᱧᱮᱞ ᱧᱟᱢ ᱟᱠᱟᱱᱟᱭ᱾ ᱢᱮᱱᱫᱚ ᱢᱤᱫᱴᱟᱝ ᱛᱟᱭᱚᱢ ᱢᱤᱫᱴᱟᱝ ᱥᱟᱱᱛᱟᱲ ᱱᱮᱛᱟ ᱠᱚ ᱠᱩᱬᱵᱤ ᱠᱚ ᱥᱚᱢᱚᱨᱛᱷᱚᱱ ᱨᱮᱠᱚ ᱫᱚᱱ ᱠᱷᱟᱸᱡᱚᱜ ᱠᱟᱱᱟ᱾ ᱢᱚᱭᱩᱨᱵᱷᱚᱸᱡᱽ ᱨᱮᱵᱚ ᱧᱮᱞ ᱞᱮᱫ ᱠᱚᱣᱟ, ᱡᱟᱦᱟᱸ ᱫᱚ ᱵᱤᱡᱮᱰᱤ ᱨᱤᱱ ᱟᱭᱢᱟ ᱜᱟᱱ ᱪᱮ ᱡᱚᱛᱚ ᱞᱮᱠᱟ ᱥᱟᱱᱛᱟᱲ ᱱᱮᱛᱟ ᱠᱩᱬᱵᱤ ᱠᱚ ᱟᱹᱫᱤᱵᱟᱹᱥᱤᱜ ᱢᱟ ᱢᱮᱱᱛᱮ ᱟᱠᱚ ᱠᱚ ᱫᱟᱹᱵᱤ ᱠᱚ ᱮᱢ ᱞᱮᱜᱼᱟ᱾ ᱟᱠᱚ ᱢᱤᱫ ᱡᱩᱞᱩᱥ ᱠᱚ ᱠᱚᱨᱟᱣ ᱞᱮᱜᱼᱟ᱾ ᱤᱱᱟᱹ ᱛᱟᱭᱚᱢ ᱨᱟᱢᱪᱚᱸᱫᱽᱨᱚ ᱦᱟᱸᱥᱫᱟ ᱵᱚ ᱧᱮᱞ ᱠᱮᱫᱮᱭᱟ, ᱟᱡ ᱦᱚᱸ ᱠᱩᱬᱵᱤ ᱥᱚᱢᱚᱨᱛᱷᱚᱱ ᱨᱮ, ᱠᱩᱬᱵᱤ ᱵᱷᱤᱛᱤᱨ ᱨᱮ ᱪᱮᱫ ᱪᱚ ᱚᱱᱠᱟᱱ ᱡᱤᱱᱤᱥᱮ ᱧᱮᱞ ᱧᱟᱢ ᱠᱮᱜᱼᱟ ᱫᱚ ᱢᱮᱱᱮᱜᱼᱟᱭ ᱠᱩᱬᱵᱤ ᱠᱚ ᱟᱹᱫᱤᱵᱟᱹᱥᱤ ᱨᱤᱱ ᱦᱚᱠᱫᱟᱨ ᱠᱟᱱᱟ ᱠᱚ᱾ ᱠᱩᱬᱵᱤ ᱠᱚ ᱵᱷᱤᱛᱤᱨ ᱨᱮ ᱚᱱᱟ ᱞᱚᱠᱠᱷᱚᱱ ᱢᱮᱱᱟᱜᱼᱟ, ᱡᱟᱦᱟᱸ ᱞᱚᱠᱠᱷᱚᱱ ᱟᱹᱫᱤᱵᱟᱹᱥᱤ ᱵᱷᱤᱛᱤᱨ ᱨᱮ ᱢᱮᱱᱟᱜᱼᱟ᱾ ᱢᱮᱱᱠᱷᱟᱱ ᱨᱟᱢᱪᱚᱸᱫᱽᱨᱚ ᱜᱚᱢᱠᱮ ᱦᱚᱸ ᱯᱟᱞᱮ ᱵᱟᱭ ᱧᱮᱞ ᱧᱟᱢ ᱟᱠᱟᱫ, ᱠᱩᱬᱵᱤ ᱠᱚ ᱱᱤᱛᱚᱝ ᱜᱚᱬᱮᱥ ᱵᱚᱸᱜᱟ, ᱞᱚᱠᱷᱢᱤ ᱵᱚᱸᱜᱟ ᱨᱮᱠᱚ ᱢᱟᱛᱟᱞ ᱪᱟᱵᱟ ᱟᱠᱟᱱᱟ, ᱵᱤᱥᱠᱚᱨᱢᱟ ᱵᱚᱸᱜᱟ ᱨᱮᱠᱚ ᱢᱟᱛᱟᱞ ᱪᱟᱵᱟ ᱟᱠᱟᱱᱟ, ᱦᱤᱱᱫᱩᱣᱟᱜ ᱵᱚᱸᱜᱟ ᱵᱩᱨᱩ ᱛᱟᱭᱚᱢ ᱨᱮᱠᱚ ᱫᱟᱹᱲ ᱟᱠᱟᱜᱼᱟ᱾ ᱟᱨ ᱚᱱᱠᱟ ᱜᱮ ᱥᱮᱢ ᱠᱟᱛᱷᱟ ᱡᱟᱦᱟᱸ ᱫᱚ ᱱᱩᱭ ᱵᱷᱟᱨᱚᱛᱤ ᱦᱟᱸᱥᱫᱟ ᱦᱚᱸᱭ ᱞᱟᱹᱭ ᱠᱮᱜᱼᱟ ᱫᱚ ᱠᱩᱬᱵᱤ ᱠᱚ ᱵᱷᱤᱛᱤᱨ ᱨᱮ ᱟᱹᱫᱤᱵᱟᱹᱥᱤ ᱨᱮᱱᱟᱝ ᱞᱚᱠᱠᱷᱚᱱ ᱢᱮᱱᱟᱜᱼᱟ᱾ ᱵᱷᱟᱨᱚᱛᱤ ᱦᱟᱸᱥᱫᱟ ᱦᱚᱸ ᱚᱠᱟ ᱨᱮᱪᱚᱭ ᱛᱟᱦᱮᱱ ᱠᱟᱱ, ᱵᱟᱝ ᱫᱚ ᱢᱚᱭᱩᱨᱵᱷᱚᱸᱡᱽ ᱠᱷᱚᱱ ᱵᱟᱦᱨᱮ ᱨᱮ ᱛᱟᱦᱮᱱ ᱠᱟᱱ, ᱡᱟᱦᱟᱸ ᱮᱨᱤᱭᱟ ᱨᱮ ᱠᱩᱬᱵᱤ ᱠᱚ ᱵᱟᱝ ᱠᱚ ᱛᱟᱦᱮᱱ ᱠᱟᱱᱟ, ᱚᱱᱟ ᱮᱨᱤᱭᱟ ᱨᱮ ᱯᱟᱞᱮᱫ ᱮ ᱛᱟᱦᱮᱱ ᱠᱟᱱᱟ, ᱚᱱᱟᱛᱮ ᱠᱩᱬᱵᱤ ᱠᱚ ᱵᱟᱭ ᱧᱮᱞ ᱧᱟᱢᱮᱫ ᱠᱚᱣᱟ᱾ ᱫᱚ ᱟᱠᱚ ᱞᱚᱠᱷᱢᱤ ᱠᱚ ᱵᱚᱸᱜᱟᱭᱮᱜᱼᱟ᱾ ᱟᱠᱚᱣᱟᱜ ᱚᱱᱠᱟᱱ ᱢᱚᱬᱮ ᱜᱚᱴᱟᱝ ᱡᱟᱦᱟᱸ ᱞᱚᱠᱠᱷᱚᱱ ᱢᱮᱱᱟᱜᱼᱟ, ᱚᱱᱟ ᱠᱷᱚᱱ ᱢᱤᱫᱴᱟᱝ ᱜᱟᱱ ᱦᱚᱸ ᱠᱩᱬᱵᱤ ᱠᱚ ᱵᱷᱤᱛᱤᱨ ᱨᱮ ᱵᱟᱭ ᱧᱮᱞᱚᱜᱚᱜ ᱠᱟᱱᱟ᱾ ᱢᱮᱱᱠᱷᱟᱱ ᱥᱟᱱᱛᱟᱲ ᱱᱮᱛᱟ ᱠᱚ ᱵᱷᱳᱴ ᱧᱟᱢ ᱠᱷᱟᱹᱛᱤᱨ ᱟᱠᱚ ᱡᱳᱨ ᱡᱚᱵᱚᱨᱡᱚᱥᱛᱤ ᱠᱩᱬᱵᱤ ᱠᱚ ᱟᱹᱫᱤᱵᱟᱹᱥᱤᱭᱮᱫ ᱠᱚᱣᱟ, ᱱᱚᱣᱟ ᱵᱩᱡᱷᱟᱹᱣ ᱧᱟᱢᱚᱜ ᱠᱟᱱᱟ᱾ ᱢᱮᱱᱠᱷᱟᱱ ᱩᱱᱠᱩ ᱥᱟᱱᱛᱟᱲ ᱱᱮᱛᱟ ᱜᱮ ᱵᱟᱠᱚ ᱵᱟᱲᱟᱭ ᱟᱠᱟᱫ ᱫᱚ, ᱠᱩᱬᱵᱤ ᱡᱩᱫᱤ ᱠᱚ ᱟᱹᱫᱤᱵᱟᱹᱥᱤᱭᱮᱱ ᱠᱷᱟᱱ ᱟᱠᱚ ᱡᱟᱦᱟᱸ ᱛᱤᱱᱟᱹᱝ ᱵᱤᱡᱮᱰᱤ ᱴᱷᱮᱱ ᱠᱚ ᱪᱟᱯᱨᱩᱥᱤᱭᱮᱫᱼᱟ, ᱵᱤᱡᱮᱰᱤᱭᱟᱜ ᱠᱚ ᱥᱮᱨᱮᱧ ᱵᱟᱲᱟᱭᱮᱫᱼᱟ, ᱢᱮᱱᱠᱷᱟᱱ ᱚᱱᱟ ᱠᱷᱚᱱ ᱢᱟᱲᱟᱝ ᱨᱮ ᱠᱩᱬᱵᱤ ᱢᱮᱱᱟᱜ ᱟᱠᱟᱫ ᱠᱚᱣᱟ᱾ ᱱᱩᱠᱩ ᱛᱮᱦᱮᱧ ᱱᱮᱛᱟ ᱠᱚ ᱴᱷᱟᱹᱣᱠᱟᱹ ᱥᱟᱺᱦᱤᱡ ᱠᱚ ᱵᱟᱲᱟᱭ ᱟᱠᱟᱫ ᱫᱚ, ᱟᱞᱮ ᱛᱮᱦᱮᱧ ᱢᱟᱨᱟᱝ ᱢᱟᱨᱟᱝ ᱱᱮᱛᱟᱣᱟᱜ ᱪᱟᱯᱨᱩᱥᱤ ᱠᱷᱟᱹᱛᱤᱨ ᱜᱮ ᱴᱤᱠᱤᱴ ᱠᱚ ᱮᱢᱟᱞᱮ ᱠᱟᱱᱟ ᱟᱨ ᱱᱮᱛᱟ ᱞᱮ ᱵᱮᱱᱟᱣ ᱫᱟᱲᱮᱭᱟᱜ ᱠᱟᱱᱟ, ᱡᱤᱞᱟ ᱨᱮᱱ ᱯᱨᱮᱥᱤᱰᱮᱱᱴ ᱞᱮ ᱵᱮᱱᱟᱣ ᱫᱟᱲᱮᱭᱟᱜ ᱠᱟᱱᱟ᱾ ᱢᱮᱱᱠᱷᱟᱱ ᱠᱩᱬᱵᱤ ᱠᱚ ᱮᱥᱴᱤ ᱮᱱ ᱠᱷᱟᱱ ᱱᱚᱣᱟ ᱦᱚᱸ ᱱᱩᱠᱩ ᱵᱟᱭ ᱡᱩᱴᱟᱹᱣ ᱟᱠᱚᱣᱟ, ᱱᱚᱣᱟ ᱫᱚ ᱟᱠᱚ ᱵᱟᱝ ᱠᱚ ᱵᱩᱡᱷᱟᱹᱣ ᱟᱠᱟᱫᱼᱟ᱾ ᱢᱮᱱᱠᱷᱟᱱ ᱨᱟᱢᱪᱚᱸᱫᱽᱨᱚ ᱦᱟᱸᱥᱫᱟ ᱞᱮᱠᱟᱜᱮ ᱵᱷᱟᱨᱚᱛᱤ ᱦᱟᱸᱥᱫᱟ, ᱡᱟᱦᱟᱸ ᱫᱚ ᱡᱤᱞᱟ ᱯᱚᱨᱤᱥᱚᱫ ᱚᱫᱷᱭᱚᱠᱥᱟ ᱠᱟᱱᱟᱭ ᱢᱚᱭᱩᱨᱵᱷᱚᱸᱡᱽ ᱨᱤᱱ, ᱩᱱᱤ ᱦᱚᱸᱭ ᱞᱟᱹᱞᱟᱹᱭ ᱠᱟᱱᱟ ᱫᱚ ᱠᱩᱬᱵᱤ ᱠᱚ ᱟᱹᱫᱤᱵᱟᱹᱥᱤ ᱫᱚᱨᱠᱟᱨ ᱠᱟᱱᱟ ᱠᱚ᱾ ᱢᱮᱱᱠᱷᱟᱱ ᱟᱠᱚ ᱱᱚᱣᱟ ᱵᱟᱝ ᱠᱚ ᱵᱟᱲᱟᱭ ᱫᱟᱲᱮᱭᱟᱜ ᱠᱟᱱᱟ ᱫᱚ ᱠᱩᱬᱵᱤᱭᱟᱜ ᱵᱷᱳᱴ ᱛᱮᱫᱚ ᱵᱟᱝᱜᱮ, ᱟᱞᱮᱨᱮᱱ ᱦᱚᱲ ᱵᱷᱳᱴ ᱠᱚ ᱮᱢᱟ ᱟᱠᱟᱫ ᱞᱮᱭᱟ ᱟᱨ ᱞᱮ ᱫᱟᱲᱮ ᱟᱠᱟᱱᱟ, ᱱᱚᱣᱟ ᱠᱟᱛᱷᱟ ᱟᱠᱚ ᱠᱚ ᱦᱤᱲᱤᱧ ᱥᱟᱹᱨᱤ ᱠᱮᱜᱼᱟ᱾ ᱱᱤᱛ ᱡᱟᱦᱟᱸ ᱞᱮᱠᱟ ᱵᱷᱟᱨᱚᱛᱤ ᱥᱤᱝ ᱠᱚ ᱥᱚᱥᱯᱮᱱᱰ ᱟᱠᱟᱫ ᱛᱟᱭᱟ, ᱯᱟᱱᱰᱤᱭᱟᱱ ᱤᱫᱤ ᱠᱟᱛᱮᱫ ᱡᱟᱦᱟᱸ ᱵᱚᱭᱟᱱ ᱮ ᱮᱢ ᱞᱮᱜᱼᱟ, ᱯᱟᱱᱰᱤᱭᱟᱱ ᱮ ᱥᱚᱢᱟᱞᱳᱪᱚᱱᱟ ᱞᱮᱫᱮᱭᱟ, ᱡᱟᱦᱟᱸ ᱤᱫᱤ ᱠᱟᱛᱮᱫ ᱵᱷᱟᱨᱚᱛᱤ ᱥᱤᱝ ᱠᱚ ᱥᱚᱥᱯᱮᱱᱰ ᱠᱮᱫᱮᱭᱟ᱾ ᱟᱥᱚᱜ ᱟᱹᱧ ᱦᱤᱡᱩᱜ ᱠᱟᱱ ᱤᱞᱮᱠᱥᱚᱱ ᱨᱮ ᱵᱷᱟᱨᱚᱛᱤ ᱦᱟᱸᱥᱫᱟ ᱦᱚᱸ ᱡᱚᱱᱛᱟ ᱟᱨ ᱵᱟᱝᱢᱟ ᱯᱟᱵᱽᱞᱤᱠ ᱠᱚ ᱥᱚᱥᱯᱮᱱᱰ ᱮᱭᱟ ᱢᱮᱱᱛᱮ ᱤᱧᱟᱹᱜ ᱟᱸᱥ ᱛᱟᱦᱮᱱ ᱠᱟᱱᱟ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾ ᱟᱨ ᱚᱠᱚᱭ ᱠᱚ ᱪᱮᱱᱮᱞ ᱱᱤᱛ ᱵᱷᱳᱨ ᱵᱟᱝ ᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨᱦᱚᱸ ᱱᱚᱝᱠᱟ ᱜᱮ ᱢᱟᱨᱟᱝ ᱢᱟᱨᱟᱝ ᱱᱮᱛᱟ ᱵᱚ ᱯᱚᱨᱫᱟᱯᱷᱟᱥ ᱠᱚᱣᱟ, ᱡᱟᱦᱟᱸᱭ ᱫᱚ ᱟᱹᱫᱤᱵᱟᱹᱥᱤ ᱵᱤᱨᱳᱫᱷᱤ ᱱᱮᱛᱟ ᱠᱚ, ᱡᱟᱦᱟᱸᱭ ᱟᱹᱫᱤᱵᱟᱹᱥᱤ ᱢᱮᱱᱛᱮ ᱠᱚ ᱞᱟᱹᱭᱚᱜ ᱠᱟᱱᱟ ᱟᱨ ᱟᱹᱫᱤᱵᱟᱹᱥᱤ ᱵᱤᱨᱳᱫᱷ ᱨᱮᱠᱚ ᱛᱤᱸᱜᱩᱜ ᱠᱟᱱᱟ, ᱚᱱᱠᱟᱱ ᱱᱮᱛᱟ ᱠᱚᱵᱚ ᱯᱚᱨᱫᱟᱯᱷᱟᱥ ᱠᱚᱣᱟ᱾